ᱡᱚᱦᱟᱨ ᱜᱮ ᱥᱟᱱᱟᱢ ᱠᱚ, ᱦᱤᱨᱞᱟᱹ ᱢᱟᱨᱟᱝ ᱵᱩᱨᱩ᱾ ᱛᱚᱵᱮ ᱛᱮᱦᱮᱧᱟᱜ ᱴᱚᱯᱤᱠ ᱫᱚ ᱦᱩᱭᱩᱜ ᱠᱟᱱᱟ ᱦᱟᱺᱰᱤ ᱯᱟᱹᱣᱨᱟᱹ ᱧᱩ᱾ ᱦᱟᱺᱰᱤ ᱯᱟᱹᱣᱨᱟᱹ ᱧᱩ ᱠᱟᱛᱮᱫ ᱟᱵᱚ ᱛᱤᱱᱟᱹᱜ ᱜᱟᱱ ᱡᱤᱱᱤᱥᱴᱟ ᱵᱟᱵᱚᱱ ᱩᱭᱦᱟᱹᱨ ᱫᱟᱲᱮᱭᱟᱜ ᱠᱟᱱᱟ᱾ ᱛᱚ ᱱᱚᱣᱟ ᱵᱷᱤᱰᱤᱭᱳ ᱢᱩᱪᱟᱹᱫ ᱫᱷᱟᱹᱨᱤᱡ ᱧᱮᱞ ᱯᱮ, ᱱᱤᱦᱟᱹᱛ ᱯᱮ ᱦᱟᱺᱰᱤ ᱯᱟᱹᱣᱨᱟᱹ ᱧᱩ ᱴᱳᱴᱟᱞ ᱜᱮᱯᱮ ᱵᱟᱹᱜᱤ ᱩᱛᱟᱹᱨᱟ᱾ ᱛᱚ ᱚᱠᱚᱭ ᱠᱚ ᱦᱟᱺᱰᱤ ᱯᱟᱹᱣᱨᱟᱹ ᱠᱚ ᱧᱩᱭᱟ ᱠᱚ? ᱠᱤ ᱥᱟᱯᱳᱡᱽ ᱡᱟᱦᱟᱸᱭ ᱜᱮ ᱢᱤᱫ ᱦᱚᱲ ᱦᱟᱺᱰᱤ ᱯᱟᱹᱣᱨᱟᱹ ᱧᱩᱭᱟ, ᱮᱛᱚᱦᱚᱵᱟᱭ, ᱩᱱᱤ ᱯᱨᱚᱛᱷᱚᱢᱮ ᱧᱩᱭ ᱫᱚ, ᱩᱱ ᱡᱚᱦᱚᱜ ᱮ ᱢᱮᱱᱟ, "ᱦᱮᱸ, ᱯᱟᱪᱮᱫ ᱚᱠᱚᱭ ᱠᱚᱠᱚ ᱧᱮᱞᱤᱧ ᱠᱟᱱᱟ ᱠᱚ", ᱩᱠᱩ ᱩᱠᱩᱛᱮ ᱧᱩᱭᱟᱭ᱾ ᱦᱮᱸ, ᱯᱟᱪᱮᱫ ᱧᱩ ᱠᱟᱛᱮᱫ ᱤᱧ ᱵᱟᱵᱟ ᱚᱯᱚᱢᱟᱱᱚᱜᱼᱟᱭ, ᱠᱤ ᱤᱧ ᱩᱱᱟᱹᱜ ᱵᱮᱥ ᱦᱩᱭ ᱠᱟᱛᱮᱫ ᱱᱚᱝᱠᱟ ᱦᱟᱺᱰᱤ ᱯᱟᱹᱣᱨᱟᱹᱧ ᱧᱩᱭᱮᱫᱼᱟ, ᱠᱤ ᱧᱩ ᱵᱩᱞ ᱠᱟᱛᱮᱫ ᱦᱚᱲ ᱠᱚᱫᱚ ᱵᱟᱠᱚ ᱢᱤᱛᱟᱹᱧᱟ ᱠᱚ᱾ ᱯᱨᱚᱛᱷᱚᱢ ᱚᱲᱟᱜ ᱨᱮᱭᱟᱜ ᱢᱟᱱ ᱥᱚᱱᱢᱟᱱᱮ ᱩᱭᱦᱟᱹᱨᱟ, ᱤᱱᱟᱹ ᱯᱚᱨᱮ ᱟᱡᱟᱜ ᱠᱮᱨᱮᱠᱴᱚᱨ ᱢᱮᱱᱫᱚ, ᱦᱮᱸ, ᱦᱚᱲ ᱯᱟᱪᱮᱫ ᱠᱷᱟᱨᱟᱯ ᱠᱚ ᱢᱤᱛᱟᱹᱧᱟ᱾ ᱟᱨ ᱱᱚᱝᱠᱟᱛᱮ ᱯᱨᱚᱛᱷᱚᱢ ᱩᱠᱩ ᱩᱠᱩᱛᱮ ᱩᱱᱤ ᱦᱟᱺᱰᱤ ᱯᱟᱹᱣᱨᱟᱹᱭ ᱧᱩᱭᱟ᱾ ᱛᱚ ᱡᱮᱛᱮ ᱵᱮᱲᱮ ᱩᱱᱤ ᱯᱨᱚᱛᱷᱚᱢᱟᱜ ᱚᱲᱟᱜ ᱠᱟᱛᱷᱟ ᱠᱚ ᱪᱤᱱᱛᱟᱹ ᱠᱮᱜᱼᱟᱭ ᱡᱮ ᱤᱧ ᱱᱚᱣᱟ ᱦᱟᱺᱰᱤ ᱯᱟᱹᱣᱨᱟᱹᱧ ᱧᱩ ᱞᱮᱠᱷᱟᱱ ᱱᱤᱦᱟᱹᱛᱤ ᱜᱮ ᱱᱟᱦᱟᱜ ᱤᱧ ᱵᱩᱞᱩᱜ ᱜᱮᱭᱟ᱾ ᱛᱚ ᱚᱱᱠᱟ ᱚᱱᱠᱟᱛᱮ ᱩᱱᱤ ᱫᱚ ᱩᱠᱩ ᱩᱠᱩᱛᱮ ᱧᱩᱭᱟᱭ, ᱛᱮᱦᱮᱧ ᱠᱟᱹᱴᱤᱡ ᱜᱟᱯᱟ ᱠᱟᱹᱴᱤᱡ, ᱚᱱᱠᱟ ᱚᱱᱠᱟᱛᱮ ᱩᱱᱤ ᱚᱵᱷ्याᱥ ᱨᱮ ᱯᱚᱨᱤᱱᱚᱛᱚ ᱠᱮᱜᱼᱟᱭ᱾ ᱚᱵᱷ्याᱥ ᱨᱮ ᱯᱚᱨᱤᱱᱚᱛᱚ ᱠᱮᱜᱼᱟᱭ᱾ ᱩᱱᱤ ᱧᱮᱞᱮ ᱢᱮ, ᱛᱟᱭᱚᱢ ᱛᱮ ᱱᱩᱱᱟᱹᱜ ᱡᱳᱨᱮ ᱧᱩᱭ ᱫᱚ, ᱢᱟᱱᱮ ᱱᱟ ᱩᱭᱦᱟᱹᱨᱮᱜᱼᱟᱭ ᱢᱟᱱ ᱥᱚᱱᱢᱟᱱ, ᱥᱮ ᱱᱟ ᱩᱭᱦᱟᱹᱨᱮᱜᱼᱟᱭ ᱟᱡᱟᱜ ᱠᱟᱛᱷᱟ ᱜᱮ᱾ ᱱᱚᱝᱠᱟ ᱦᱚᱲ ᱠᱚ ᱧᱩᱭᱮᱫᱼᱟ ᱠᱚ ᱦᱟᱺᱰᱤ ᱯᱟᱹᱣᱨᱟᱹ ᱦᱤᱥᱟᱹᱵ ᱵᱟᱦᱨᱮ᱾ ᱛᱚ ᱤᱧ ᱟᱹᱰᱤᱜᱟᱱ ᱦᱚᱲ ᱥᱟᱞᱟᱜ ᱱᱚᱝᱠᱟ ᱦᱟᱺᱰᱤ ᱯᱟᱹᱣᱨᱟᱹ ᱧᱩ ᱠᱚ ᱠᱚᱱᱴᱤᱱᱤᱭᱩ ᱠᱚ ᱧᱩᱭᱮᱫᱼᱟ ᱠᱚ, ᱩᱱᱠᱩ ᱦᱚᱲ ᱥᱟᱞᱟᱜ ᱤᱧ ᱜᱟᱞᱢᱟᱨᱟᱣ ᱵᱟᱲᱟ ᱠᱮᱜᱼᱟ᱾ ᱛᱚ ᱩᱱᱠᱩ ᱢᱤᱢᱤᱫᱴᱟᱝ ᱨᱤᱡᱮᱱ ᱤᱧ ᱠᱩᱞᱤ ᱠᱚᱣᱟ, ᱫᱚ ᱫᱮ ᱟᱯᱮ ᱪᱮᱫᱟᱜ ᱦᱟᱺᱰᱤ ᱯᱟᱹᱣᱨᱟᱹ ᱯᱮ ᱧᱩᱭᱮᱫᱼᱟ? ᱥᱮ ᱱᱚᱝᱠᱟ ᱦᱟᱺᱰᱤ ᱯᱟᱹᱣᱨᱟᱹ ᱧᱩ ᱠᱟᱛᱮ ᱟᱯᱮᱭᱟᱜ ᱯᱷᱮᱢᱮᱞᱤ ᱦᱩᱭᱮᱱ ᱠᱤ ᱟᱯᱮᱭᱟᱜ ᱞᱟᱭᱤᱯᱷ ᱥᱴᱟᱭᱤᱞ ᱦᱩᱭᱮᱱ, ᱪᱮᱫᱟᱜ ᱯᱮ ᱱᱚᱥᱴᱚᱭᱮᱫᱼᱟ? ᱟᱫᱚ ᱩᱱᱠᱩ ᱱᱚᱝᱠᱟ ᱠᱚ ᱞᱟᱹᱭ ᱨᱩᱣᱟᱹᱲᱟᱢᱟ ᱠᱚ ᱡᱮ ᱟᱞᱮ ᱫᱚ ᱤᱧ ᱫᱚ ᱚᱵᱷ्याᱥ ᱨᱮ ᱯᱚᱨᱤᱱᱚᱛᱚ ᱟᱠᱟᱱᱟ, ᱢᱮᱱᱫᱟ ᱦᱟᱺᱰᱤ ᱯᱟᱹᱣᱨᱟᱹ ᱵᱟᱞᱮ ᱧᱩ ᱞᱮᱠᱷᱟᱱ ᱵᱟᱞᱮ ᱛᱟᱦᱮᱸ ᱫᱟᱲᱮᱭᱟᱜᱼᱟ᱾ ᱢᱟᱱᱮ ᱱᱩᱱᱟᱹᱜ ᱡᱳᱨ ᱟᱠᱚ ᱢᱟᱱᱚᱥᱤᱠᱚᱛᱟ ᱟᱨ ᱢᱚᱱᱮ ᱛᱟᱠᱚ ᱢᱮᱱᱟ ᱡᱮ ᱤᱧ ᱦᱟᱺᱰᱤ ᱯᱟᱹᱣᱨᱟᱹ ᱱᱤᱦᱟᱹᱛ ᱜᱮ ᱧᱩ ᱫᱚᱨᱠᱟᱨ᱾ ᱛᱚ ᱟᱵᱚ ᱵᱚᱱ ᱪᱤᱱᱛᱟᱹᱭᱟ, ᱦᱟᱺᱰᱤ ᱯᱟᱹᱣᱨᱟᱹ ᱧᱩ ᱢᱟ ᱴᱷᱤᱠ ᱜᱮᱭᱟ, ᱡᱮ ᱱᱚᱝᱠᱟ ᱦᱟᱴ ᱯᱟᱛᱟ ᱡᱟᱛᱨᱟ ᱠᱚ ᱠᱤ ᱦᱟᱨ ᱴᱟᱭᱤᱢ ᱧᱩ, ᱱᱚᱝᱠᱟ ᱫᱚ ᱵᱟᱭ ᱥᱩᱵᱤᱫᱷᱟᱭᱟ᱾ ᱡᱩᱫᱤᱢ ᱧᱩᱭ ᱠᱷᱟᱱ ᱦᱚᱸ ᱵᱚᱪᱷᱚᱨ ᱨᱮ ᱢᱤᱫ ᱡᱚᱠᱷᱟ ᱜᱟᱱᱮᱢ ᱧᱩ ᱠᱮᱭᱟ ᱵᱟᱥ᱾ ᱦᱮᱸ, ᱯᱟᱹᱣᱨᱟᱹ ᱧᱩ ᱵᱟᱹᱜᱤ ᱦᱩᱭ ᱫᱟᱲᱮᱭᱟᱜ ᱜᱮᱭᱟ, ᱚᱱᱟ ᱱᱤᱡᱮᱨ ᱢᱚᱱᱮ ᱴᱷᱮᱱ᱾ ᱟᱨ ᱢᱚᱱᱮ ᱢᱟ ᱢᱮᱱ ᱜᱮᱭᱟ ᱡᱮ, ᱦᱮᱸ, ᱦᱚᱲ ᱠᱚ ᱧᱩᱭᱮᱫᱼᱟ ᱠᱚ, ᱵᱟᱠᱚ ᱪᱤᱠᱟᱹᱜ ᱠᱟᱱᱟ ᱠᱚ, ᱦᱟᱹᱱᱤ ᱩᱱᱟᱹᱜ ᱫᱤᱱᱮ ᱧᱩ ᱠᱮᱫ, ᱩᱱᱤ ᱵᱟᱭ ᱪᱤᱠᱟᱹᱜ ᱠᱟᱱᱟ᱾ ᱟᱨᱮ ᱭᱟᱨ, ᱧᱩ ᱩᱱᱤ ᱵᱟᱭ ᱪᱤᱠᱟᱹᱜᱼᱟ ᱢᱮᱱᱛᱮ ᱠᱟᱛᱷᱟ ᱠᱟᱱᱟ ᱠᱤ? ᱛᱚ ᱩᱱᱤ ᱢᱮᱱᱟ ᱠᱚ, ᱩᱱᱠᱩ ᱠᱚ ᱢᱮᱱᱟ ᱠᱚ, ᱦᱮᱸ, ᱩᱱᱤ ᱩᱱᱟᱹᱜ ᱫᱤᱱᱮ ᱧᱩ ᱠᱮᱫ, ᱪᱤᱠᱟᱹ ᱦᱚᱸ ᱵᱟᱭ ᱪᱤᱠᱟᱹ ᱞᱮᱱᱟ, ᱤᱧ ᱧᱩ ᱛᱤᱧ ᱪᱤᱠᱟᱹᱜᱼᱟ? ᱢᱟᱱᱮ ᱦᱟᱺᱰᱤ ᱯᱟᱹᱣᱨᱟᱹ ᱧᱩ ᱞᱮᱠᱷᱟᱱ ᱟᱢ ᱴᱳᱴᱟᱞᱤ ᱜᱮ ᱱᱩᱱᱟᱹᱜ ᱢᱟᱱᱮ ᱵᱚᱦᱚᱜ ᱠᱚ ᱵᱚᱰᱤ ᱠᱚ ᱢᱟᱱᱮ ᱱᱚᱝᱠᱟᱭ ᱡᱤᱨᱟᱹᱣ ᱜᱚᱫ ᱠᱟᱜ ᱛᱟᱢᱟ᱾ ᱚᱱᱟ ᱟᱢᱟᱜ ᱞᱟᱭᱤᱯᱷ ᱴᱟᱭᱤᱢ ᱥᱮ ᱟᱢᱟᱜ ᱯᱷᱤᱭᱩᱪᱟᱨ ᱟᱨ ᱟᱢᱟᱜ ᱯᱷᱮᱢᱤᱞᱤ ᱠᱟᱛᱷᱟ ᱠᱚ ᱴᱳᱴᱟᱞᱤ ᱪᱤᱱᱛᱟ ᱜᱮ ᱵᱟᱭ ᱦᱤᱡᱩᱜᱼᱟ᱾ ᱢᱟᱱ ᱞᱚ ᱮᱠᱡᱟᱢᱯᱚᱞ ᱢᱤᱫᱴᱟᱝ ᱤᱧ ᱮᱢᱚᱜ ᱠᱟᱱᱟ᱾ ᱱᱩᱠᱩ ᱦᱟᱺᱰᱤ ᱯᱟᱹᱣᱨᱟᱹ ᱧᱩ ᱦᱚᱲ ᱱᱚᱝᱠᱟᱜ ᱟᱠᱚ ᱱᱟᱦᱟᱜ ᱡᱮ ᱢᱚᱱᱮ ᱠᱚᱨᱚ ᱢᱤᱫᱴᱟᱝ ᱜᱤᱫᱽᱨᱟᱹ ᱡᱟᱱᱟᱢᱮᱱᱟᱭ ᱴᱷᱤᱠ ᱜᱮᱭᱟ, ᱩᱱᱤ ᱨᱚᱲᱮ ᱪᱮᱫᱚᱜ ᱠᱟᱱ ᱚᱠᱛᱚ ᱨᱮ ᱡᱩᱫᱤ ᱢᱤᱫᱴᱟᱝ ᱚᱲᱟᱜ ᱨᱮ 3 ᱵᱚᱨᱥᱚ ᱜᱟᱱ ᱵᱚᱱ ᱥᱤᱧ ᱯᱚᱴᱚᱢ ᱠᱟᱭᱟ ᱥᱮ, ᱩᱱᱤ ᱵᱟᱦᱨᱮ ᱨᱮ ᱟᱲᱟᱝ ᱛᱮᱫ, ᱟᱣᱟᱡᱽ ᱛᱮᱫ ᱜᱮ ᱴᱳᱴᱟᱞᱤ ᱟᱞᱚ ᱟᱸᱡᱚᱢ ᱢᱟᱭ᱾ ᱩᱱᱤ ᱢᱟᱱᱮ ᱟᱭᱳᱼᱵᱟᱵᱟ ᱨᱚᱲ ᱠᱚ ᱡᱷᱚᱛᱚ ᱥᱮᱬᱟ ᱠᱟᱛᱮᱫ ᱡᱩᱫᱤ ᱩᱱᱤ ᱟᱢ ᱡᱩᱫᱤ 3 ᱵᱚᱨᱥᱚ ᱜᱟᱱᱮᱢ ᱥᱤᱧ ᱯᱚᱴᱚᱢ ᱠᱟᱭᱟ ᱥᱮ, ᱩᱱᱤ ᱴᱳᱴᱟᱞᱤ ᱜᱮ ᱢᱟᱱᱮ ᱢᱩᱠᱠᱚ ᱠᱟᱛᱮ ᱦᱤᱡᱩᱜᱼᱟ, ᱢᱮᱱᱫᱚ ᱨᱚᱲ ᱜᱮ ᱵᱟᱭ ᱫᱟᱲᱮᱭᱟᱜᱼᱟ᱾ ᱪᱮᱫ ᱞᱮᱠᱟᱨᱮ ᱨᱚᱲ ᱵᱟᱭ ᱫᱟᱲᱮᱭᱟᱜᱼᱟ? ᱠᱟᱨᱚᱱᱴᱟ ᱦᱩᱭᱱᱟ, ᱩᱱᱤ ᱟᱲᱟᱝ ᱜᱮ ᱦᱤᱲᱤᱧ ᱠᱟᱜᱼᱟᱭ᱾ ᱴᱷᱤᱠ ᱱᱩᱠᱩ ᱦᱚᱸ ᱱᱚᱝᱠᱟ ᱜᱮ, ᱦᱟᱺᱰᱤ ᱯᱟᱹᱣᱨᱟᱹ ᱧᱩ ᱦᱚᱲ ᱫᱚ ᱱᱚᱝᱠᱟᱜ ᱟᱠᱚ᱾ ᱢᱟᱱᱮ ᱢᱟᱱ ᱞᱚ, ᱟᱢ ᱛᱮᱦᱮᱧᱮᱢ ᱧᱩ ᱠᱮᱭᱟ, ᱤᱥ ᱜᱟᱯᱟᱢ ᱵᱮᱨᱮᱫᱼᱟ, ᱜᱟᱯᱟᱢ ᱢᱮᱱᱟ, "ᱵᱮᱥ ᱵᱟᱝ ᱵᱩᱡᱷᱟᱹᱜ ᱠᱟᱱᱟ, ᱠᱟᱹᱴᱤᱡ ᱛᱟᱞᱟᱝ ᱠᱚᱢ ᱧᱚᱜ ᱤᱧ ᱢᱟᱨᱟᱣ ᱟᱹᱜᱩ ᱞᱮᱜᱮ᱾" ᱩᱱᱤ ᱯᱟᱥ ᱦᱚᱞᱟᱭ ᱵᱩᱞ ᱞᱮᱱᱟᱭ, ᱛᱮᱦᱮᱧ ᱦᱚᱸᱭ ᱪᱟᱞᱟᱜᱼᱟ, ᱩᱱᱤ ᱚᱸᱰᱮ ᱛᱮᱦᱮᱧ ᱪᱟᱞᱟᱣ ᱞᱮᱱᱠᱷᱟᱱ ᱚᱸᱰᱮ ᱧᱩᱭᱟᱭ᱾ ᱚᱵᱚᱥᱥᱚ ᱠᱚᱢ ᱧᱚᱜ ᱮ ᱧᱩ ᱨᱮᱦᱚᱸ ᱜᱮ, ᱢᱮᱱᱠᱷᱟᱱ ᱦᱚᱞᱟᱱᱟᱜ ᱵᱩᱞ ᱟᱨ ᱛᱮᱦᱮᱧᱟᱜ ᱵᱩᱞ ᱡᱩᱫᱤ ᱢᱮᱪᱤᱝᱚᱜᱼᱟ ᱥᱮ, ᱩᱱᱤ ᱱᱟᱥᱮᱱᱟᱜ ᱨᱟᱸᱜᱟᱜᱼᱟ, ᱨᱟᱸᱜᱟᱣ ᱞᱮᱱᱠᱷᱟᱱ ᱢᱮᱱᱟ, "ᱱᱤᱱᱟᱹᱜ ᱫᱚ ᱵᱟᱝ ᱤᱭᱟᱹ ᱞᱮᱱᱟ, ᱟᱨ ᱠᱟᱹᱴᱤᱡ ᱧᱩ ᱛᱚᱨᱟ ᱞᱮᱜᱮ᱾" ᱛᱟᱨ ᱢᱟᱱᱮ ᱦᱚᱞᱟ ᱦᱚᱸᱭ ᱵᱩᱞ ᱮᱱᱟ, ᱛᱮᱦᱮᱧ ᱦᱚᱸᱭ ᱵᱩᱞᱩᱜᱼᱟ᱾ ᱛᱚ ᱤᱱᱟᱹ ᱯᱚᱨᱮ ᱟᱨᱦᱚᱸ ᱡᱟᱹᱯᱤᱫ ᱠᱷᱚᱱᱟᱜ ᱵᱮᱨᱮᱫᱟᱭ, ᱵᱮᱨᱮᱫ ᱞᱮᱱᱠᱷᱟᱱ ᱤᱥ, ᱦᱚᱲᱢᱚ ᱠᱚᱢᱟ ᱛᱷᱟᱨ ᱛᱷᱟᱨᱟᱜ ᱜᱮ ᱵᱮᱥ ᱵᱟᱭ ᱵᱩᱡᱷᱟᱹᱣᱟ, ᱟᱨ ᱠᱟᱹᱴᱤᱡ ᱧᱩ ᱟᱹᱜᱩ ᱧᱚᱜᱟ ᱥᱮ ᱪᱮᱫ ᱞᱮᱠᱟ, ᱱᱚᱝᱠᱟᱭ ᱪᱟᱞᱟᱜᱼᱟ᱾ ᱛᱚ ᱩᱱᱤ ᱧᱮᱞᱮ ᱢᱮ, ᱛᱮᱦᱮᱧᱮ ᱧᱩᱭᱟ, ᱜᱟᱯᱟᱭ ᱧᱩᱭᱟ, ᱯᱮ ᱫᱤᱱ ᱡᱟᱠᱟᱛ, ᱯᱩᱱ ᱫᱤᱱ ᱡᱟᱠᱟᱛ ᱩᱱᱤ ᱵᱩᱞ ᱨᱮᱜᱮ ᱛᱟᱦᱮᱱᱟ᱾ ᱵᱩᱞ ᱫᱤᱱ ᱨᱮ ᱛᱟᱦᱮᱸ ᱞᱮᱱᱠᱷᱟᱱ ᱡᱟ ᱵᱷᱚᱲᱮ ᱠᱤ ᱯᱚᱭᱥᱟ ᱟᱡ ᱴᱷᱮᱱ ᱡᱟᱦᱟᱸ ᱛᱤᱱᱟᱹᱜ ᱛᱟᱦᱮᱱᱟ, ᱚᱱᱟ ᱡᱩᱫᱤ ᱠᱷᱚᱨᱪᱚ ᱦᱚᱸᱭ ᱪᱟᱵᱟᱭᱟ ᱮᱠ, ᱫᱩᱭ ᱨᱮ ᱦᱩᱭᱱᱟ ᱟᱡ ᱯᱮ ᱫᱤᱱ ᱥᱮ ᱯᱩᱱ ᱫᱤᱱ ᱡᱟᱠᱟᱛ ᱵᱩᱞ ᱮᱱᱟ᱾ ᱛᱚ ᱯᱮ ᱫᱤᱱ ᱡᱟᱠᱟᱛ ᱟᱡᱟᱜ ᱵᱚᱦᱚᱜ ᱡᱩ ᱢᱮᱥᱤᱱ, ᱢᱤᱫᱴᱟᱝ ᱵᱚᱦᱚᱜ ᱛᱟᱵᱚᱱ ᱢᱤᱫᱴᱟᱝ ᱢᱮᱥᱤᱱ ᱞᱮᱠᱟ ᱠᱟᱹᱢᱤ ᱠᱷᱟᱱ ᱫᱚ, ᱚᱱᱟ ᱴᱳᱴᱟᱞᱤ ᱜᱮ ᱵᱟᱭ ᱠᱟᱹᱢᱤᱭᱟ᱾ ᱪᱮᱫ ᱞᱮᱠᱟ ᱨᱮ? ᱛᱚ ᱢᱚᱱᱮ ᱠᱚᱨᱚ ᱟᱢ ᱛᱮᱦᱮᱧᱮᱢ ᱵᱩᱞ ᱞᱮᱱᱟ, ᱛᱚ ᱡᱮᱛᱮ ᱜᱮ ᱠᱟᱹᱢᱤ ᱠᱟᱛᱷᱟ ᱚᱱᱟ ᱢᱟ ᱵᱟᱢ ᱠᱟᱹᱢᱤ ᱫᱟᱲᱮᱭᱟᱜᱼᱟ, ᱟᱨᱡᱟᱣ ᱢᱟ ᱵᱟᱝ ᱦᱩᱭ ᱫᱟᱲᱮᱭᱟᱜᱼᱟ᱾ ᱥᱮᱠᱮᱱᱰ ᱨᱮ ᱦᱩᱭᱱᱟ ᱡᱮ ᱟᱢ ᱵᱮᱥ ᱵᱮᱥ ᱠᱟᱛᱷᱟ ᱠᱚ ᱟᱸᱡᱚᱢᱚᱜ ᱛᱟᱦᱮᱸᱫ ᱫᱚ, ᱡᱮ ᱱᱚᱝᱠᱟ ᱦᱚᱲ ᱠᱚᱠᱚ ᱜᱟᱞᱢᱟᱨᱟᱣ ᱟᱠᱚ, ᱟᱨ ᱵᱟᱠᱷᱟᱱ ᱦᱟᱺᱰᱤ ᱯᱟᱹᱣᱨᱟᱹ ᱧᱩ ᱚᱠᱛᱚ ᱨᱮ ᱠᱤ ᱡᱟᱦᱟᱸ ᱨᱮ ᱦᱚᱨᱛᱮ ᱦᱤᱡᱩᱜ ᱥᱮᱱᱚᱜ ᱨᱮ ᱡᱟᱦᱟᱸ ᱜᱮ ᱢᱤᱫᱴᱟᱝ ᱵᱮᱥ ᱠᱷᱚᱵᱚᱨ ᱠᱤ ᱠᱷᱟᱨᱟᱯ ᱠᱟᱛᱷᱟ ᱦᱩᱭᱮᱱ, ᱵᱮᱥ ᱠᱟᱛᱷᱟ ᱦᱩᱭᱮᱱ, ᱠᱟᱹᱴᱤᱡ ᱞᱟᱹᱭᱟᱠᱚ, ᱢᱟᱱᱮ ᱦᱟᱸᱰᱮ ᱢᱤᱫᱴᱟᱝ ᱮ ᱱᱚᱝᱠᱟᱭᱮᱱᱟ, ᱟᱹᱰᱤ ᱵᱮᱥ ᱦᱚᱲᱮ ᱛᱟᱦᱮᱸ ᱠᱟᱱᱟ, ᱟᱹᱰᱤ ᱪᱮᱦᱨᱟ ᱦᱩᱭᱱᱟ, ᱱᱚᱝᱠᱟ ᱦᱟᱺᱰᱤ ᱯᱟᱹᱣᱨᱟᱹ ᱧᱩ ᱛᱮ ᱜᱚᱡ ᱮᱱᱟᱭ, ᱠᱤ ᱩᱱᱤ ᱦᱚᱲ ᱫᱚ ᱟᱹᱰᱤ ᱵᱮᱥᱮ ᱛᱟᱦᱮᱸ ᱠᱟᱱᱟ, ᱱᱚᱝᱠᱟ ᱱᱚᱝᱠᱟ ᱟᱹᱰᱤ ᱜᱟᱱᱮ ᱠᱟᱹᱢᱤ ᱛᱟᱦᱮᱸᱫ᱾ ᱛᱚ ᱡᱟᱦᱟᱸ ᱦᱚᱨ ᱨᱮ ᱦᱩᱭᱮᱱ, ᱵᱟᱴ ᱨᱮ ᱦᱩᱭᱮᱱ, ᱡᱟᱦᱟᱸ ᱨᱮᱜᱮ ᱢᱤᱫᱴᱟᱝ ᱯᱚᱨᱤᱥᱛᱷᱤᱛᱤ ᱦᱩᱭᱮᱱ, ᱛᱚ ᱡᱟᱦᱟᱸ ᱨᱮ ᱢᱩᱦᱩᱨᱛᱚ ᱨᱮ ᱟᱢ ᱱᱤᱦᱟᱹᱛ ᱵᱮᱥ ᱠᱟᱛᱷᱟᱢ ᱟᱸᱡᱚᱢ ᱜᱮᱭᱟ᱾ ᱛᱚ ᱵᱮᱥ ᱠᱟᱛᱷᱟᱢ ᱟᱸᱡᱚᱢ ᱞᱮᱠᱷᱟᱱ ᱦᱳᱭ ᱥᱟᱹᱨᱤ ᱠᱟᱛᱷᱟ ᱜᱮ ᱟᱢ ᱦᱚᱸᱢ ᱪᱤᱱᱛᱟᱹᱭᱟ, ᱦᱳᱭ ᱥᱟ ᱩᱱᱤ ᱫᱚ ᱩᱱᱟᱹᱜ ᱢᱟᱨᱟᱝ ᱦᱚᱲᱮ ᱵᱮᱱᱟᱣ ᱮᱱᱟ, ᱩᱱᱤ ᱟᱡ ᱦᱚᱸᱛᱚ ᱤᱱᱟᱹ ᱢᱟᱭᱟᱢ, ᱤᱱᱟᱹ ᱵᱚᱰᱤ, ᱤᱱᱟᱹ ᱦᱚᱲᱢᱚ ᱜᱮ ᱛᱟᱭ ᱢᱮᱱᱟᱜᱼᱟ, ᱟᱨ ᱤᱱᱠᱟᱹ ᱜᱮ ᱠᱟᱹᱢᱤ ᱠᱟᱱᱟ, ᱤᱧ ᱦᱚᱸᱛᱚ ᱚᱱᱟ ᱠᱷᱚᱱᱟᱜ ᱫᱤᱱ ᱰᱚᱵᱚᱞᱤᱧ ᱠᱟᱹᱢᱤ ᱠᱟᱱᱟ, ᱵᱟᱠᱷᱟᱱ ᱚᱱᱠᱟ ᱜᱤᱧ ᱨᱳᱡᱽᱜᱟᱨᱮᱫᱼᱟ, ᱢᱮᱱᱠᱷᱟᱱ ᱤᱧ ᱪᱮᱫᱟᱜ ᱵᱟᱹᱧ ᱥᱮᱬᱟ ᱦᱚᱫ ᱫᱟᱲᱮᱭᱟᱜ ᱠᱟᱱᱟ? ᱵᱟᱹᱧ ᱠᱤᱥᱟᱹᱬ ᱫᱟᱲᱮᱭᱟᱜ ᱠᱟᱱᱟ, ᱠᱟᱨᱚᱱᱴᱟ ᱪᱮᱫᱟᱜ? ᱛᱚ ᱱᱚᱜᱼᱚ ᱱᱟ ᱡᱩᱝ ᱟᱢᱟᱜ ᱩᱭᱦᱟᱹᱨ ᱪᱤᱱᱛᱟᱹ ᱫᱷᱟᱨᱟᱴᱟ ᱡᱩᱝ, ᱢᱟᱱᱮ ᱯᱨᱚᱛᱷᱚᱢ ᱵᱩᱞ ᱦᱩᱭᱮᱱ, ᱥᱮᱠᱮᱱᱰ ᱵᱩᱞ ᱦᱩᱭᱮᱱ, ᱚᱱᱟ ᱯᱮ ᱫᱤᱱ ᱡᱟᱠᱟᱛ ᱵᱩᱞᱩᱜ ᱫᱚᱢ, ᱡᱩᱝ ᱵᱮᱥ ᱠᱟᱛᱷᱟ ᱡᱟᱦᱟᱸ ᱢᱩᱦᱩᱨᱛᱚ ᱨᱮ ᱦᱩᱭᱮᱱ, ᱱᱤᱦᱟᱹᱛᱤᱢ ᱟᱸᱡᱚᱢ ᱜᱮᱭᱟ, ᱵᱟᱢ ᱟᱸᱡᱚᱢ ᱢᱮᱱᱛᱮ ᱠᱟᱛᱷᱟ ᱫᱚ ᱵᱟᱝ ᱠᱟᱱᱟ, ᱟᱸᱡᱚᱢ ᱜᱮᱭᱟᱢ᱾ ᱛᱚ ᱱᱚᱜᱼᱚ ᱱᱟ ᱡᱩᱝ ᱟᱸᱡᱚᱢ ᱠᱟᱛᱮ ᱟᱢᱟᱜ ᱢᱚᱱᱮ ᱵᱷᱤᱛᱤᱨ ᱨᱮ, ᱦᱨᱫᱚᱭ ᱨᱮ ᱟᱨ ᱵᱚᱦᱚᱜ ᱨᱮ ᱡᱩᱝ ᱟᱹᱪᱩᱨᱟ ᱢᱮᱥᱤᱱ, ᱡᱮ ᱢᱮᱱᱟ ᱦᱳᱭ ᱥᱟᱹᱨᱤ ᱠᱟᱛᱷᱟ ᱜᱮᱢ ᱪᱤᱱᱛᱟᱹᱭᱟ, ᱚᱱᱟ ᱡᱤᱱᱤᱥ ᱡᱩᱫᱤ ᱟᱢ ᱯᱮ ᱫᱤᱱ ᱡᱟᱠᱟᱛᱮᱢ ᱯᱟᱨᱚᱢ ᱠᱮᱜᱼᱟ, ᱛᱚᱵᱮ ᱢᱤᱫ ᱦᱚᱲ ᱡᱮ ᱞᱟᱹᱭ ᱠᱮᱜᱼᱟᱢ, ᱢᱤᱫᱴᱟᱝ ᱨᱮᱰᱤᱭᱳ ᱨᱮᱵᱚᱱ ᱟᱸᱡᱚᱢ ᱠᱮᱫ ᱞᱮᱠᱟ, ᱱᱤᱛᱚᱜ ᱮᱢ ᱟᱸᱡᱚᱢ ᱠᱮᱜᱼᱟ ᱵᱮᱥ ᱠᱟᱛᱷᱟ, ᱵᱟᱥ, ᱤᱱᱟᱹ ᱯᱚᱨᱮ ᱫᱩᱥᱨᱟᱹ ᱫᱚ ᱟᱸᱡᱚᱢ ᱫᱟᱲᱮᱭᱟᱜᱼᱟ ᱠᱤ? ᱥᱮ ᱟᱨ ᱩᱱᱤ ᱨᱮᱰᱤᱭᱳ ᱫᱚ ᱩᱱᱤ ᱵᱟᱨᱚᱢ ᱵᱟᱨᱮ ᱞᱟᱹᱭᱟᱢᱟ ᱱᱟᱦᱟᱜ? ᱴᱷᱤᱠ ᱱᱚᱝᱠᱟ ᱜᱮ, ᱟᱢ ᱡᱩᱫᱤ ᱢᱚᱱᱮ ᱠᱚᱨᱚ, ᱚᱱᱟ ᱯᱮ ᱫᱤᱱ ᱡᱟᱠᱟᱢ ᱵᱩᱞᱟᱹᱱᱟ, ᱵᱮᱥ ᱠᱟᱛᱷᱟ ᱢᱟ ᱵᱟᱢ ᱟᱸᱡᱚᱢ ᱫᱟᱲᱮᱭᱟᱜᱼᱟ, ᱯᱮ ᱫᱤᱱ ᱡᱟᱠᱟ ᱵᱟᱢ ᱠᱟᱹᱢᱤ ᱫᱟᱲᱮᱭᱟᱜᱼᱟ, ᱵᱟᱥ ᱜᱤᱛᱤᱡ ᱨᱮᱜᱮ ᱡᱤᱨᱟᱹᱣ ᱨᱮᱜᱮᱢ ᱛᱟᱦᱮᱱᱟ᱾ ᱛᱚ ᱟᱢᱟᱜ, ᱮᱱᱠᱷᱟᱱ ᱵᱩᱡᱷᱟᱹᱣ ᱢᱮ, ᱚᱱᱟ ᱠᱷᱟᱹᱛᱤᱨ ᱛᱮ ᱧᱮᱞ ᱠᱚᱯᱮ ᱩᱱᱠᱩ ᱵᱩᱞ ᱦᱚᱲ ᱠᱚᱫᱚ ᱥᱚᱰᱮᱱᱞᱤ ᱠᱚ ᱨᱟᱹᱜᱤᱜᱼᱟ ᱠᱚ, ᱩᱱᱠᱩᱣᱟᱜ ᱩᱭᱦᱟᱹᱨ ᱪᱤᱱᱛᱟᱹ, ᱨᱟᱹᱜᱤ ᱡᱤᱱᱤᱥᱴᱟ ᱫᱚ ᱰᱷᱮᱨᱚᱜ ᱛᱟᱠᱚᱣᱟ ᱟᱨ ᱩᱭᱦᱟᱹᱨ ᱡᱤᱱᱤᱥ ᱫᱚ ᱠᱚᱢᱚᱜ ᱛᱟᱠᱚᱣᱟ᱾ ᱠᱟᱨᱚᱱᱴᱟ ᱦᱩᱭᱱᱟ, ᱩᱱᱤ ᱵᱩᱞ ᱨᱮ ᱛᱟᱦᱮᱸ ᱠᱚᱜᱼᱟ, ᱵᱮᱥ ᱠᱟᱛᱷᱟ ᱟᱸᱡᱚᱢ ᱠᱟᱛᱮ ᱡᱮ ᱢᱮᱥᱤᱱ ᱢᱟ ᱵᱟᱭ ᱠᱟᱹᱢᱤ ᱞᱟ, ᱢᱮᱱᱠᱷᱟᱱ ᱟᱸᱡᱚᱢᱟᱭ ᱡᱮ ᱦᱮᱸ ᱤᱧᱤᱧ ᱵᱩᱞ ᱟᱠᱟᱱᱟ ᱢᱮᱱᱛᱮ ᱪᱤᱠᱟᱹ ᱦᱟᱱᱟ ᱱᱟᱣᱟ ᱠᱚ ᱢᱤᱛᱟᱹᱧ ᱠᱟᱱᱟ ᱠᱚ, ᱵᱟᱥ ᱟᱡ ᱫᱚ ᱴᱮᱱᱥᱚᱱ ᱜᱮ ᱛᱟᱭ ᱵᱟᱲᱦᱟᱜᱼᱟ᱾ ᱱᱚᱝᱠᱟᱜ ᱠᱟᱱᱟ ᱠᱚ ᱞᱟᱭᱤᱯᱷ ᱨᱮ ᱛᱟᱠᱚ᱾ ᱛᱚ ᱦᱟᱺᱰᱤ ᱯᱟᱹᱣᱨᱟᱹ ᱧᱩ, ᱢᱤᱫ ᱦᱚᱲ ᱡᱩᱫᱤ ᱦᱟᱺᱰᱤ ᱯᱟᱹᱣᱨᱟᱹ ᱵᱟᱭ ᱧᱩᱭᱟ ᱥᱮ, ᱡᱟᱦᱟᱸ ᱥᱛᱷᱟᱱ ᱨᱮ ᱠᱷᱟᱹᱯᱟᱹᱨᱤ ᱦᱩᱭᱮᱱ, ᱛᱟᱯᱟᱢ ᱦᱩᱭᱮᱱ, ᱩᱱᱤ ᱟᱹᱰᱤ ᱥᱟᱺᱜᱤᱧ ᱨᱮ ᱥᱟᱦᱟ ᱨᱮᱜᱮ ᱛᱟᱦᱮᱱᱟᱭ᱾ ᱟᱨ ᱡᱟᱦᱟᱱᱟᱜ ᱠᱟᱛᱷᱟ ᱠᱚ ᱢᱮᱛᱟᱭ ᱨᱮᱦᱚᱸ ᱜᱮ, ᱢᱟᱱᱮ ᱦᱳᱭᱛᱳ ᱟᱡᱟᱜ ᱦᱟᱨᱴ ᱠᱚ ᱴᱚᱪ ᱠᱮᱫ ᱞᱮᱠᱟᱱ ᱠᱟᱛᱷᱟ ᱠᱚ ᱢᱮᱛᱟᱭ ᱨᱮᱦᱚᱸ ᱜᱮ, ᱩᱱᱟᱹᱜ ᱥᱚᱰᱮᱱᱞᱤ ᱫᱚ ᱵᱟᱭ ᱨᱟᱹᱜᱤᱜᱼᱟ᱾ ᱠᱟᱨᱚᱱᱴᱟ ᱦᱩᱭᱱᱟ, ᱩᱱᱤ ᱩᱭᱦᱟᱹᱨᱟᱭ, ᱱᱩᱭ ᱴᱷᱤᱠᱟᱜ ᱢᱮᱛᱟᱫᱤᱧᱟ ᱥᱮ ᱵᱷᱩᱞᱟᱜ ᱢᱮᱛᱟᱫᱤᱧᱟ, ᱥᱮ ᱥᱟᱹᱨᱤᱜᱮ ᱩᱱᱤ, ᱢᱟᱱᱮ ᱤᱧ ᱵᱷᱩᱞ ᱛᱟᱦᱮᱸ ᱠᱟᱱ ᱛᱮ ᱚᱱᱠᱟᱭ ᱢᱮᱛᱟᱫᱤᱧᱟ, ᱩᱱᱤ ᱯᱨᱚᱛᱷᱚᱢᱮ ᱩᱭᱦᱟᱹᱨᱟᱭ, ᱤᱱᱟᱹ ᱯᱚᱨᱮ ᱨᱟᱹᱜᱤᱜᱼᱟᱭ᱾ ᱛᱚ ᱨᱟᱹᱜᱤ ᱨᱮᱦᱚᱸ ᱜᱮ ᱚᱱᱠᱟ ᱛᱟᱯᱟᱢ ᱜᱚᱯᱚᱡ ᱢᱟᱜ ᱛᱩᱯᱩᱧ ᱚᱱᱮ ᱚᱱᱟ ᱡᱤᱱᱤᱥ ᱠᱚᱫᱚ ᱵᱟᱝ ᱦᱩᱭᱩᱜᱼᱟ᱾ ᱟᱨ ᱢᱤᱫ ᱦᱚᱲ ᱡᱩᱫᱤ ᱧᱩ ᱠᱟᱭ ᱥᱮ, ᱩᱱᱤ ᱴᱳᱴᱟᱞᱤ ᱜᱮ ᱩᱱᱤ ᱢᱟ ᱩᱭᱦᱟᱹᱨ ᱜᱮ ᱵᱟᱭ ᱩᱭᱦᱟᱹᱨᱟ, ᱨᱟᱹᱜᱤᱭᱮᱱᱟ ᱵᱟᱥ ᱵᱚᱦᱚᱜ ᱨᱮ ᱵᱷᱩᱛ ᱮ ᱫᱮᱡ ᱟᱫᱮᱭᱟ, ᱵᱟᱥ ᱚᱱᱠᱟᱭ ᱠᱟᱹᱢᱤ ᱥᱤ ᱠᱮᱫᱮᱭᱟ, ᱤᱪᱪᱷᱟᱹ ᱥᱟᱱᱟ ᱠᱮᱫᱮᱭᱟ ᱚᱱᱟᱭ ᱠᱟᱹᱢᱤ ᱠᱮᱫᱟ᱾ ᱱᱚᱜᱼᱚ ᱱᱚᱝᱠᱟᱱᱟᱜ ᱠᱟᱱᱟ ᱠᱚ ᱩᱱᱠᱩ ᱵᱩᱞ ᱦᱚᱲ᱾ ᱛᱚ ᱩᱱᱠᱩ ᱵᱩᱞ ᱦᱚᱲ ᱠᱚ ᱠᱤ ᱡᱮᱛᱮ ᱠᱤ ᱟᱵᱚ, ᱢᱟᱱᱮ ᱱᱤᱛᱚᱜ ᱯᱟᱹᱴᱷᱩᱣᱟᱹ ᱠᱚᱲᱟ ᱠᱩᱲᱤ ᱠᱚ ᱟᱨ ᱥᱟᱶᱛᱟ ᱨᱮᱱ ᱟᱵᱚ ᱢᱟᱨᱟᱝ ᱢᱟᱨᱟᱝ ᱦᱚᱲ ᱠᱚᱦᱚᱸ ᱠᱤ ᱟᱨ ᱵᱟᱹᱠᱤ ᱦᱚᱲ ᱠᱚᱦᱚᱸ ᱱᱚᱝᱠᱟ ᱦᱟᱺᱰᱤ ᱯᱟᱹᱣᱨᱟᱹ ᱠᱚ ᱧᱩᱭᱮᱫ ᱛᱟᱵᱚᱱᱟ᱾ ᱛᱚ ᱟᱯᱮ ᱢᱤᱫᱴᱮᱡ ᱠᱟᱛᱷᱟ ᱩᱭᱦᱟᱹᱨ ᱛᱟᱵᱚᱱ ᱯᱮ ᱡᱮ ᱱᱚᱝᱠᱟ ᱫᱤᱥᱩᱣᱟᱹ ᱦᱚᱸᱠᱚ ᱧᱩᱭᱮᱫ ᱜᱮᱭᱟ ᱠᱚ ᱦᱟᱺᱰᱤ ᱯᱟᱹᱣᱨᱟᱹ, ᱟᱵᱚ ᱦᱚᱸᱵᱚᱱ ᱧᱩᱭᱮᱫ ᱜᱮᱭᱟ ᱦᱟᱺᱰᱤ ᱯᱟᱹᱣᱨᱟᱹ᱾ ᱛᱚ ᱢᱤᱫᱴᱮᱡ ᱠᱟᱛᱷᱟ ᱵᱚᱱ ᱩᱭᱦᱟᱹᱨᱟ, ᱩᱱᱠᱩ ᱪᱮᱫ ᱞᱮᱠᱟ ᱨᱮᱠᱚ ᱰᱮᱵᱷᱞᱚᱯᱢᱮᱱᱴᱚᱜ ᱠᱟᱱᱟ ᱟᱨ ᱟᱵᱚ ᱪᱮᱫ ᱞᱮᱠᱟ ᱨᱮ ᱵᱟᱵᱚᱱ ᱰᱮᱵᱷᱞᱚᱯᱢᱮᱱᱴᱚᱜ ᱠᱟᱱᱟ? ᱠᱟᱨᱚᱱᱴᱟ ᱦᱩᱭᱱᱟ ᱦᱟᱺᱰᱤ ᱯᱟᱹᱣᱨᱟᱹ᱾ ᱪᱮᱫ ᱞᱮᱠᱟ ᱨᱮ ᱦᱟᱺᱰᱤ ᱯᱟᱹᱣᱨᱟᱹ? ᱢᱟᱱ ᱞᱚ, ᱟᱠᱚ ᱫᱚᱠᱚ ᱧᱩᱭ ᱨᱮᱦᱚᱸ ᱠᱚ, ᱟᱠᱚ ᱫᱚ ᱧᱮᱞ ᱠᱚᱢᱮ, ᱯᱩᱭᱥᱟᱹ ᱚᱲᱟᱜ ᱛᱮ ᱤᱫᱤ ᱠᱟᱛᱮ ᱦᱩᱭᱮᱱ, ᱡᱟᱦᱟᱸ ᱞᱮᱠᱟ ᱨᱮ ᱩᱱᱤ ᱪᱟᱞᱟᱣ ᱠᱚᱜᱼᱟ, 100-200 ᱴᱟᱠᱟ ᱦᱩᱭᱮᱱ᱾ ᱛᱚ ᱟᱨ ᱦᱚᱸᱧ ᱯᱟᱹᱛᱭᱟᱹᱜ ᱠᱟᱱᱟ ᱟᱠᱚᱣᱟᱜ ᱡᱟᱹᱛᱤ ᱨᱮᱦᱚᱸ ᱜᱮ ᱡᱮ ᱚᱱᱠᱟ ᱢᱮᱱᱟᱜ ᱠᱚᱜᱮᱭᱟ ᱨᱮᱸᱜᱮᱡ ᱱᱟᱪᱟᱨ, ᱢᱮᱱᱠᱷᱟᱱ ᱩᱱᱠᱩ ᱠᱚᱫᱚ ᱱᱚᱝᱠᱟ ᱟᱵᱚ ᱥᱟᱞᱟᱜ ᱥᱚᱢᱟᱱ ᱯᱚᱨᱤᱥᱛᱷᱤᱛᱤ ᱨᱮ ᱢᱮᱱᱟᱜ ᱠᱚ ᱞᱮᱠᱟᱱ ᱦᱚᱲ ᱜᱮ, ᱵᱟᱭ ᱵᱩᱡᱷᱟᱹᱣ ᱫᱟᱲᱮᱭᱟᱜ ᱞᱮᱠᱟᱱ᱾ ᱛᱚ ᱟᱯᱮ ᱜᱮ ᱪᱤᱱᱛᱟᱹ ᱯᱮ, ᱵᱷᱚᱜᱚᱵᱟᱱᱮ ᱡᱟᱱᱟᱢ ᱟᱠᱟᱫ ᱢᱮᱭᱟ ᱡᱮ ᱟᱢ ᱫᱚ ᱨᱮᱸᱜᱮᱡ, ᱡᱮ ᱚᱲᱟᱜ ᱨᱮ ᱡᱟᱱᱟᱢ ᱠᱟᱛᱮ ᱨᱮᱸᱜᱮᱡ ᱜᱮ ᱟᱢᱟᱜ ᱢᱚᱞᱚᱝ ᱨᱮ ᱚᱞ ᱟᱠᱟᱱᱟ, ᱚᱱᱟ ᱠᱟᱛᱷᱟ ᱫᱚ ᱵᱟᱝ᱾ ᱥᱮ ᱢᱤᱫ ᱦᱚᱲ ᱠᱤᱥᱟᱹᱬ ᱚᱲᱟᱜ ᱨᱮ ᱡᱟᱱᱟᱢ ᱠᱟᱛᱮ ᱠᱤᱥᱟᱹᱬ ᱜᱮᱭᱟ ᱢᱮᱱᱛᱮ, ᱚᱱᱟ ᱫᱚ ᱵᱟᱝ᱾ ᱡᱷᱚᱛᱚ ᱦᱚᱲ ᱜᱮᱵᱚᱱ ᱪᱤᱱᱛᱟᱹᱭ ᱢᱟ ᱡᱮ ᱤᱧ ᱦᱚᱸ ᱢᱤᱫᱴᱤᱡ ᱛᱤ ᱠᱟᱴᱟ ᱛᱤ ᱢᱟᱭᱟᱢ ᱛᱤ ᱮᱢ ᱠᱟᱹᱫᱤᱧ, ᱡᱷᱚᱛᱚ ᱠᱤᱪᱷᱩ ᱜᱮ ᱢᱟᱱᱮ ᱠᱟᱹᱢᱤ ᱫᱟᱲᱮ ᱞᱮᱠᱟᱱ ᱫᱟᱲᱮ ᱜᱮ ᱡᱷᱚᱛᱚ ᱮᱢ ᱠᱟᱣᱫᱤᱧᱟ, ᱩᱱᱤ ᱦᱚᱸ ᱡᱷᱚᱛᱚ ᱠᱟᱹᱢᱤ ᱞᱮᱠᱟᱱ ᱫᱟᱲᱮ ᱜᱮ ᱮᱢ ᱠᱟᱣᱫᱮᱭᱟ᱾ ᱠᱤᱱᱛᱩ ᱟᱢ ᱴᱷᱤᱠ ᱴᱟᱭᱤᱢ ᱨᱮ ᱵᱟᱢ ᱤᱭᱩᱡᱽ ᱫᱟᱲᱮᱭᱟᱜ ᱠᱟᱱᱟ ᱚᱱᱟ ᱠᱟᱹᱢᱤ ᱠᱚᱴᱟ, ᱟᱡ ᱴᱷᱤᱠ ᱴᱟᱭᱤᱢ ᱨᱮ ᱤᱭᱩᱡᱽ ᱮᱜᱼᱟ᱾ ᱱᱚᱣᱟ ᱜᱮᱛᱚ ᱰᱤᱯᱷᱟᱨᱮᱱᱴ ᱢᱟ᱾ ᱛᱚ ᱨᱤᱡᱤᱱ ᱢᱟ ᱟᱹᱰᱤ ᱰᱷᱮᱨᱟ᱾ ᱟᱨ ᱱᱚᱝᱠᱟ ᱜᱮ ᱟᱞᱮ ᱴᱚᱞᱟ ᱨᱮᱭᱟᱜ ᱠᱟᱛᱷᱟᱧ ᱞᱟᱹᱭᱟ ᱡᱮ ᱯᱟᱹᱣᱨᱟᱹ ᱵᱮᱯᱟᱨ ᱦᱚᱲ ᱠᱚᱦᱚᱸᱧ, ᱢᱟᱱᱮ ᱱᱩᱠᱩ ᱧᱩ ᱦᱚᱲ ᱠᱚᱧ ᱢᱮᱛᱟᱫ ᱠᱚᱣᱟ ᱟᱨ ᱯᱟᱹᱣᱨᱟᱹ ᱵᱮᱯᱟᱨ ᱦᱚᱲ ᱱᱚᱝᱠᱟ ᱜᱮ ᱢᱤᱫ ᱴᱷᱮᱱ ᱡᱟᱣᱨᱟ ᱠᱟᱛᱮᱧ ᱦᱚᱦᱚ ᱡᱟᱣᱨᱟ ᱱᱚᱝᱠᱟ ᱢᱤᱴᱤᱝ ᱫᱚᱦᱚ ᱞᱮᱱ ᱛᱟᱦᱮᱸᱫ᱾ ᱚᱱᱟ ᱥᱛᱷᱟᱱ ᱨᱮᱧ ᱢᱮᱛᱟ ᱠᱚ ᱠᱟᱱᱟ, ᱴᱷᱤᱠ ᱜᱮᱭᱟ, ᱟᱵᱚ ᱦᱟᱺᱰᱤ ᱯᱟᱹᱣᱨᱟᱹ ᱱᱚᱰᱮ ᱟᱹᱛᱩ ᱨᱮ ᱟᱹᱠᱷᱨᱤᱧ ᱫᱚᱵᱚᱱ ᱵᱚᱱᱫᱟ, ᱦᱮᱸ ᱪᱮ ᱵᱟᱝ? ᱟᱹᱛᱩ ᱟᱹᱠᱷᱨᱤᱧ ᱵᱚᱱ ᱵᱚᱱᱫᱟ᱾ ᱛᱚ ᱵᱚᱸᱫᱽ ᱞᱮᱠᱷᱟᱱ ᱵᱚᱱ, ᱟᱵᱚ ᱴᱚᱞᱟ ᱨᱮᱱ ᱦᱚᱲ ᱦᱩᱭᱮᱱ ᱠᱤ ᱟᱵᱚ ᱮᱨᱤᱭᱟ ᱨᱮᱱ ᱦᱚᱸ, ᱟᱵᱚ ᱨᱮᱱ ᱦᱚᱲ ᱠᱚ ᱦᱩᱭᱮᱱ, ᱛᱚ ᱢᱚᱱᱮ ᱠᱚᱨᱚ 10 ᱠᱤᱞᱳᱢᱤᱴᱟᱨ ᱠᱤ 1 ᱠᱤᱞᱳᱢᱤᱴᱟᱨ ᱰᱤᱥᱴᱮᱱᱥ ᱨᱮ ᱡᱩᱫᱤ ᱦᱟᱺᱰᱤ ᱵᱷᱟᱹᱴᱤ ᱠᱤ ᱯᱟᱹᱣᱨᱟᱹ ᱵᱷᱟᱹᱴᱤ ᱛᱟᱦᱮᱱ ᱨᱮᱦᱚᱸ ᱜᱮ, ᱛᱚ ᱚᱸᱰᱮ ᱪᱟᱞᱟᱜ ᱢᱟᱱᱮ ᱫᱚ ᱩᱱᱟᱹᱜ ᱥᱟᱺᱜᱤᱧᱮ ᱪᱟᱞᱟᱜᱼᱟᱭ, ᱩᱱᱤ 10 ᱴᱟᱠᱟ ᱨᱮ ᱦᱩᱭ ᱵᱮᱥᱤ 20 ᱴᱟᱠᱟ ᱨᱮ ᱧᱩᱭ ᱨᱮᱦᱚᱸ ᱜᱮ, ᱛᱚ ᱡᱟᱦᱟᱱᱟᱜ ᱤᱫᱤ ᱠᱟᱛᱮ, ᱟᱹᱠᱷᱨᱤᱧ ᱞᱟᱹᱜᱤᱫ ᱡᱤᱱᱤᱥ ᱦᱚᱸ ᱤᱫᱤ ᱠᱟᱛᱮ ᱪᱟᱞᱟᱜᱼᱟᱭ᱾ ᱚᱱᱟ ᱥᱟᱞᱟᱜ ᱛᱮ ᱟᱡ 5 ᱴᱟᱠᱟ ᱨᱮᱭᱟᱜ ᱡᱤᱱᱤᱥ ᱡᱩᱫᱤ, 5 ᱴᱟᱠᱟ ᱨᱮᱭᱟᱜ ᱦᱟᱺᱰᱤ ᱠᱤ ᱦᱩᱭ ᱯᱟᱹᱣᱨᱟᱹ ᱠᱤ ᱡᱩᱫᱤ ᱧᱩᱭᱟᱭ, ᱟᱨ 10 ᱴᱟᱠᱟ ᱜᱟᱱ ᱨᱮᱭᱟᱜ ᱡᱤᱱᱤᱥ ᱫᱚ ᱩᱱᱤ ᱧᱮᱞᱟᱢ ᱦᱟᱱᱟ ᱵᱟᱹᱱᱩᱜ ᱛᱤᱧᱟᱹ, ᱱᱚᱣᱟ ᱵᱟᱹᱱᱩᱜ ᱛᱤᱧᱟᱹ, ᱩᱱᱤ ᱠᱤᱨᱤᱧ ᱠᱟᱛᱮ ᱜᱮ ᱦᱤᱡᱩᱜᱼᱟᱭ᱾ ᱛᱚ ᱟᱹᱛᱩ ᱴᱚᱞᱟ ᱨᱮ ᱛᱟᱦᱮᱸ ᱞᱮᱠᱷᱟᱱ ᱱᱚᱣᱟ ᱯᱨᱚᱵᱞᱮᱢ ᱥᱟᱢᱱᱟᱜᱼᱟ ᱡᱮ ᱛᱮᱦᱮᱧ ᱤᱧᱤᱧ ᱵᱩᱞ ᱮᱱᱟ ᱠᱤ ᱡᱟᱦᱟᱸᱭ ᱜᱮ ᱥᱟᱯᱳᱡᱽ ᱢᱤᱫ ᱦᱚᱲᱮ ᱵᱩᱞ ᱮᱱᱟᱭ, ᱵᱮᱨᱮᱫ ᱮᱱᱟᱭ, ᱛᱮᱦᱮᱧ ᱵᱩᱞ ᱟᱠᱟᱱᱟᱭ ᱥᱮ ᱩᱱᱤ ᱵᱮᱨᱮᱫ ᱮᱱᱟᱭ, ᱟᱡᱟᱜ ᱫᱩᱣᱟᱹᱨ ᱥᱟᱢᱱᱟ ᱨᱮᱜᱮ ᱦᱟᱺᱰᱤ ᱵᱷᱟᱹᱴᱤ, ᱢᱮᱱᱫᱚ ᱴᱚᱞᱟ ᱵᱷᱤᱛᱤᱨ ᱢᱟ ᱫᱩᱣᱟᱹᱨ ᱥᱟᱢᱱᱟ ᱜᱮᱠᱚ ᱢᱮᱛᱟᱜᱼᱟ ᱠᱚ᱾ ᱛᱚ ᱫᱩᱣᱟᱹᱨ ᱥᱟᱢᱱᱟ ᱨᱮ ᱦᱟᱺᱰᱤ ᱵᱷᱟᱹᱴᱤ, ᱤᱥ, ᱦᱟᱯᱮ, ᱵᱮᱥ ᱧᱩᱣᱟᱜ ᱵᱟᱹᱧ ᱵᱩᱡᱷᱟᱹᱣᱮᱫᱼᱟ, ᱦᱟᱯᱮ ᱟᱨ ᱠᱟᱹᱴᱤᱡ ᱛᱟᱞᱟᱝ ᱠᱚᱢ ᱧᱚᱜ ᱨᱮᱦᱚᱸᱧ ᱧᱩ ᱛᱟᱨᱟ ᱠᱟᱜᱼᱟ 10 ᱴᱟᱠᱟ ᱨᱮᱭᱟᱜ᱾ ᱩᱱᱤ ᱪᱮᱫ ᱠᱚ ᱢᱮᱱᱟ ᱠᱚ, ᱡᱟᱹᱯᱤᱫ ᱮ ᱵᱮᱨᱮᱫᱼᱟ, ᱦᱩᱯᱠᱟᱹ ᱫᱩᱣᱟᱹᱨ ᱩᱰᱩᱠᱟ ᱥᱮ ᱧᱮᱞ ᱧᱟᱢᱟᱭ ᱦᱟᱺᱰᱤ ᱵᱷᱟᱹᱴᱤ, ᱩᱱᱤ ᱥᱤᱵᱤᱞᱟᱜ ᱜᱮ ᱧᱮᱞᱚᱜ ᱠᱟᱱ ᱫᱚ, ᱟᱨ ᱪᱟᱞᱟᱣ ᱮᱱᱟ ᱩᱱᱤ ᱧᱩ ᱠᱮᱜᱼᱟᱭ᱾ ᱱᱚᱝᱠᱟ ᱠᱟᱱᱟ ᱯᱚᱨᱤᱥᱛᱷᱤᱛᱤ᱾ ᱡᱩᱫᱤ ᱩᱱᱤ ᱛᱮᱦᱮᱧ ᱡᱩᱫᱤ ᱥᱟᱺᱜᱤᱧ ᱨᱮ ᱛᱟᱦᱮᱱᱟ, 1 ᱠᱤᱞᱳᱢᱤᱴᱟᱨ ᱠᱤ 2 ᱠᱤᱞᱳᱢᱤᱴᱟᱨ ᱰᱤᱥᱴᱮᱱᱥ ᱨᱮ ᱦᱟᱺᱰᱤ ᱯᱟᱹᱣᱨᱟᱹ ᱵᱷᱟᱹᱴᱤ ᱛᱟᱦᱮᱱᱟ, ᱮᱱᱠᱷᱟᱱ ᱪᱤᱠᱟᱹᱜᱼᱟ? ᱩᱱᱤ ᱱᱤᱛᱚᱜ ᱧᱩ ᱠᱟᱛᱮ ᱵᱩᱞ ᱠᱚᱜ ᱨᱮᱦᱚᱸ, ᱵᱮᱥ ᱵᱟᱭ ᱵᱩᱡᱷᱟᱹᱣ ᱨᱮᱦᱚᱸ ᱜᱮ, ᱛᱚ ᱩᱱᱟᱹᱜ ᱡᱷᱟᱹᱞᱮ ᱪᱟᱞᱟᱜ ᱢᱟᱱᱮ ᱫᱚ ᱩᱱᱤ ᱡᱟᱦᱟᱱᱟᱜ ᱵᱟᱝ ᱡᱟᱦᱟᱱᱟᱜ ᱤᱫᱤ ᱠᱟᱛᱮ ᱜᱮ ᱪᱟᱞᱟᱜᱼᱟᱭ, ᱟᱹᱠᱷᱨᱤᱧ ᱞᱟᱹᱜᱤᱫ ᱡᱤᱱᱤᱥ ᱦᱚᱸ ᱤᱫᱤ ᱛᱟᱨᱟ ᱠᱟᱛᱮ ᱪᱟᱞᱟᱜᱼᱟᱭ᱾ ᱟᱨ ᱩᱱᱟᱹᱜ ᱥᱟᱺᱜᱤᱧ ᱪᱟᱞᱟᱜ ᱢᱟᱱᱮ ᱫᱚ ᱩᱱᱠᱩ ᱩᱭᱦᱟᱹᱨ ᱪᱤᱱᱛᱟᱹ ᱦᱚᱸ ᱛᱟᱭ ᱵᱚᱫᱚᱞᱚᱜ ᱛᱟᱭᱟ᱾ ᱟᱨ ᱢᱚᱱᱮ ᱠᱚᱨᱚ ᱦᱟᱸᱰᱮ ᱜᱮ, ᱚᱠᱟᱨᱮ ᱦᱟᱺᱰᱤ ᱵᱷᱟᱹᱴᱤ ᱚᱸᱰᱮ ᱜᱮ ᱥᱚᱠᱛᱚ ᱡᱩᱫᱤ ᱧᱩ ᱠᱮᱜᱼᱟᱭ, ᱛᱚ ᱩᱱᱤ ᱚᱸᱰᱮ ᱢᱟ ᱜᱩᱲᱫᱟᱹᱣ ᱨᱮᱦᱚᱸ ᱜᱮ, ᱩᱱᱤ ᱡᱮᱦᱮᱛᱩ ᱤᱱᱟᱹ ᱯᱚᱨ ᱥᱚᱛᱮᱜ ᱟᱭ, ᱚᱲᱟᱜ ᱛᱮ ᱨᱩᱣᱟᱹᱲ ᱦᱤᱡᱩᱜ ᱟᱭ, ᱩᱱᱤ ᱦᱚᱨ ᱦᱚᱨ ᱛᱮᱜᱮ ᱩᱱᱤ ᱪᱤᱱᱛᱟᱹ ᱤᱫᱤᱭᱟᱭ, ᱥᱟ ᱚᱱᱛᱮ ᱨᱤᱧ ᱵᱩᱞ ᱮᱱᱟ, ᱞᱟᱡᱟᱣ ᱯᱟᱠᱟᱲ ᱠᱟᱛᱷᱟ, ᱩᱱᱤ ᱱᱤᱡᱮ ᱠᱚ ᱦᱚᱸᱭ ᱪᱤᱱᱛᱟᱹᱭᱟ᱾ ᱚᱱᱟ ᱥᱟᱞᱟᱜ ᱛᱮ ᱥᱮᱠᱮᱱᱰ ᱨᱮ ᱦᱩᱭᱱᱟ, ᱩᱱᱤ ᱩᱱᱟᱹᱜ ᱡᱷᱟᱹᱞ ᱠᱷᱚᱱᱟᱜ ᱡᱩᱫᱤ ᱢᱚᱱᱮ ᱠᱚᱨᱚ 10 ᱴᱟᱠᱟ ᱚᱛᱤ ᱠᱚᱢᱴᱟ ᱡᱩᱫᱤ ᱟᱡ ᱮ ᱛᱟᱲᱟᱢ ᱫᱟᱲᱮ ᱞᱮᱠᱷᱟᱱ ᱡᱤᱱᱤᱥ ᱜᱮ ᱧᱩ ᱠᱟᱭ, ᱩᱱᱤ 1 ᱠᱤᱞᱳᱢᱤᱴᱟᱨ ᱛᱟᱲᱟᱢ ᱛᱟᱲᱟᱢ ᱛᱮ ᱚᱲᱟᱜ ᱛᱮ ᱥᱮᱴᱮᱨ ᱛᱮᱠᱷᱟᱱ ᱜᱮ ᱩᱱᱤ ᱵᱩᱞᱮ ᱪᱮᱛᱟᱜᱼᱟ᱾ ᱛᱚ ᱦᱮᱸ, ᱠᱤᱪᱷᱩ ᱥᱚᱢᱚᱭ ᱚᱱᱮ ᱞᱟᱸᱜᱟ ᱧᱚᱜ ᱮᱢ ᱵᱩᱡᱷᱟᱹᱣ ᱛᱮ ᱜᱤᱛᱤᱡ ᱡᱤᱨᱟᱹᱜᱼᱟ, ᱤᱱᱟᱹ ᱯᱚᱨᱮ ᱠᱷᱟᱱ ᱜᱮ ᱩᱱᱤ, ᱪᱮᱫᱟᱜ ᱥᱮ ᱚᱱᱟ ᱯᱟᱣᱟᱨ ᱡᱤᱱᱤᱥ ᱢᱟ ᱛᱟᱲᱟᱢ ᱛᱟᱲᱟᱢ ᱛᱮ ᱠᱷᱚᱛᱚᱢ ᱟᱠᱟᱫ, ᱠᱷᱟᱹᱞᱤ ᱞᱟᱸᱜᱟ ᱡᱤᱱᱤᱥ ᱴᱟᱜ ᱢᱮᱱᱟᱜᱼᱟ, ᱚᱱᱟ ᱞᱟᱸᱜᱟ ᱡᱤᱱᱤᱥ ᱜᱮ ᱩᱱᱤ ᱜᱤᱛᱤᱡ ᱡᱤᱨᱟᱹᱜᱼᱟᱭ, ᱤᱱᱟᱹ ᱯᱚᱨᱮ ᱢᱟ ᱟᱨ ᱠᱟᱹᱢᱤ ᱧᱮᱞ ᱫᱟᱲᱮᱭᱟᱜᱼᱟᱭ ᱥᱮ᱾ ᱛᱚ ᱱᱚᱝᱠᱟ ᱡᱮᱛᱮ ᱵᱮᱲᱮ ᱜᱟᱞᱢᱟᱨᱟᱣ ᱦᱩᱭᱱᱟ, ᱛᱚ ᱩᱱᱠᱩ ᱵᱷᱟᱹᱴᱤ ᱵᱟᱞᱟ ᱠᱚ ᱢᱮᱱ ᱠᱮᱜᱼᱟ, "ᱧᱩᱧᱩ ᱦᱚᱲ ᱜᱮ ᱵᱚᱱᱫ ᱠᱚᱢᱮ", ᱟᱨ ᱚᱠᱚᱭ ᱧᱩᱧᱩ ᱦᱚᱲ ᱠᱚ ᱢᱮᱱ ᱠᱮᱜᱼᱟ, "ᱵᱷᱟᱹᱴᱤ ᱵᱟᱞᱟ ᱜᱮ ᱵᱚᱱᱫ ᱠᱚᱢᱮ᱾" ᱱᱚᱝᱠᱟᱱ ᱯᱚᱨᱤᱥᱛᱷᱤᱛᱤ᱾ ᱛᱚ ᱱᱚᱜᱼᱚ ᱱᱚᱝᱠᱟᱱᱟᱜ ᱢᱳᱴᱤᱵᱷ ᱛᱟᱦᱮᱸ ᱠᱟᱱᱟ᱾ ᱛᱚ ᱚᱱᱟᱛᱮ ᱧᱩᱧᱩ ᱦᱚᱲ ᱠᱚᱫᱚ ᱱᱤᱦᱟᱹᱛᱤ ᱨᱤᱠᱩᱭᱮᱥᱴ ᱠᱚᱣᱟᱹᱧ, ᱟᱨ ᱚᱠᱚᱭ ᱡᱩᱣᱟᱹᱱ ᱠᱚᱲᱟ ᱠᱩᱲᱤ ᱠᱚ ᱱᱤᱛᱚᱜ ᱠᱚ ᱧᱩᱭᱮᱫᱼᱟ ᱠᱚ, ᱟᱯᱮ ᱦᱚᱸ ᱴᱟᱭᱤᱢ ᱢᱮᱱᱟᱜᱼᱟ, ᱥᱤᱪᱩᱭᱮᱥᱚᱱ ᱵᱚᱫᱚᱞᱚᱜ ᱠᱟᱱᱟ, ᱡᱷᱚᱛᱚ ᱦᱚᱲ ᱜᱮᱠᱚ ᱰᱮᱵᱷᱞᱚᱯᱢᱮᱱᱴ ᱟᱨ ᱱᱤᱡᱮᱨᱟᱜ ᱠᱮᱨᱤᱭᱟᱨ ᱠᱚ ᱧᱮᱞᱮᱫᱼᱟ ᱠᱚ, ᱦᱳᱭᱛᱳ ᱠᱟᱹᱢᱤ ᱛᱮ ᱦᱩᱭᱮᱱ, ᱪᱟᱥᱵᱟᱥ ᱛᱮ ᱦᱩᱭᱮᱱ, ᱠᱤ ᱡᱟᱦᱟᱸ ᱞᱮᱠᱟᱱᱟᱜ ᱥᱤᱥᱴᱮᱢᱮᱴᱤᱠ ᱛᱮᱜᱮ᱾ ᱛᱚ ᱟᱢ ᱛᱚ ᱱᱤᱡᱮ ᱪᱤᱱᱛᱟᱹ ᱫᱚᱨᱠᱟᱨ ᱠᱟᱱᱟ ᱡᱮ ᱢᱟᱱᱮ ᱦᱮᱸ, ᱢᱟᱱᱮ ᱟᱭᱳᱼᱵᱟᱵᱟᱣᱟᱜ ᱠᱟᱛᱷᱟ ᱠᱚ ᱦᱩᱭᱩᱜᱼᱟ ᱡᱮ ᱦᱮᱸ ᱤᱧ ᱵᱟᱵᱟ ᱢᱟᱱᱮ ᱢᱩᱨᱠᱷᱚᱭᱮᱱᱟ ᱠᱤ ᱤᱧ ᱦᱚᱸ ᱢᱩᱨᱠᱷᱚᱜ ᱟᱹᱧ, ᱠᱤ ᱤᱧ ᱵᱟᱵᱟ ᱱᱚᱝᱠᱟ ᱨᱮᱸᱜᱮᱡ ᱮ ᱛᱟᱦᱮᱸ ᱠᱟᱱᱟ ᱚᱱᱟᱛᱮ ᱤᱧ ᱦᱚᱸ ᱨᱮᱸᱜᱮᱡ ᱛᱟᱦᱮᱱᱟᱹᱧ, ᱱᱚᱣᱟ ᱠᱤ ᱤᱧᱟᱹᱜ ᱯᱚᱨᱤᱬᱟᱢ? ᱟᱯᱮ ᱪᱤᱱᱛᱟᱹᱭ ᱯᱮ, ᱱᱚᱣᱟ ᱡᱤᱱᱤᱥᱴᱟ ᱟᱵᱚ ᱦᱟᱺᱰᱤ ᱯᱟᱹᱣᱨᱟᱹ ᱛᱤᱱᱟᱹᱜ ᱡᱳᱨ ᱟᱵᱚᱣᱟᱜ ᱠᱷᱮᱛᱤ ᱠᱚᱨᱮ ᱜᱮ ᱵᱮᱱᱟᱜᱼᱟ᱾ ᱟᱨ ᱛᱮᱦᱮᱧ ᱦᱟᱺᱰᱤ ᱯᱟᱹᱣᱨᱟᱹᱢ ᱧᱩᱭᱮᱫᱼᱟ, ᱚᱵᱷᱭᱟᱥ ᱨᱮ ᱯᱚᱨᱤᱱᱚᱛᱚ ᱞᱮᱠᱷᱟᱱ ᱟᱢᱟᱜ ᱠᱤᱰᱱᱤ ᱠᱷᱟᱨᱟᱯᱚᱜᱼᱟ, ᱤᱭᱟᱹ ᱠᱷᱟᱨᱟᱯᱚᱜᱼᱟ᱾ ᱛᱟᱨ ᱢᱟᱱᱮ ᱱᱩᱭ ᱡᱮ ᱡᱟᱦᱟᱸᱭ ᱢᱤᱫ ᱦᱚᱲ ᱦᱟᱺᱰᱤ ᱯᱟᱹᱣᱨᱟᱹ ᱧᱩᱭᱟ ᱢᱮᱱᱛᱮ ᱵᱮᱢᱟᱨ ᱨᱮ ᱵᱟᱭ ᱯᱟᱲᱟᱜᱼᱟ ᱢᱮᱱᱛᱮ ᱤᱭᱟᱹ ᱠᱷᱮ, ᱚᱱᱠᱟ ᱫᱚ ᱠᱟᱛᱷᱟ ᱫᱚ ᱟᱞᱚᱯᱮ ᱪᱤᱱᱛᱟᱹᱭᱟ᱾ ᱡᱮ ᱟᱯᱮ ᱵᱟᱯᱮ ᱪᱤᱱᱛᱟᱹ ᱟᱠᱟᱫᱼᱟ᱾ ᱢᱚᱱᱮ ᱠᱚᱨᱚ ᱟᱢ ᱛᱮᱦᱮᱧ ᱦᱟᱺᱰᱤ ᱯᱟᱹᱣᱨᱟᱹ ᱧᱩ ᱠᱮᱜᱼᱟᱢ, ᱚᱠᱟ ᱦᱤᱞᱳᱜ ᱚᱠᱟ ᱯᱚᱨᱤᱥᱛᱷᱤᱛᱤ ᱨᱮ ᱪᱮᱫ ᱪᱚᱢ ᱪᱤᱠᱟᱹᱜ ᱟᱢ, ᱛᱚ ᱢᱚᱱᱮ ᱠᱚᱨᱚ ᱜᱟᱹᱰᱤ ᱛᱮᱢ ᱮᱠᱥᱤᱰᱮᱱᱴᱚᱜᱼᱟ ᱠᱤ ᱵᱮᱢᱟᱨ ᱨᱮᱢ ᱯᱟᱲᱟᱜᱼᱟ, ᱮᱱ ᱦᱤᱞᱳᱜ ᱦᱳᱭᱛᱳ ᱟᱢᱟᱜ ᱢᱤᱫᱴᱟᱝ ᱛᱤ ᱠᱟᱴᱟ ᱵᱟᱢ ᱦᱤᱞᱟᱹᱣ ᱫᱟᱲᱮᱭᱟᱜᱼᱟ ᱟᱨ ᱵᱟᱠᱷᱟᱱ ᱛᱟᱲᱟᱢ ᱜᱮ ᱵᱟᱢ ᱫᱟᱲᱮᱭᱟᱜᱼᱟ, ᱯᱟᱨᱠᱚᱢ ᱨᱮᱢ ᱜᱤᱛᱤᱡ ᱠᱚᱜᱼᱟ᱾ ᱛᱚ ᱱᱤᱡᱮ ᱠᱚ ᱪᱤᱱᱛᱟᱹᱭ ᱯᱮ ᱡᱮ ᱚᱠᱟ ᱦᱤᱞᱳᱜ ᱟᱢ ᱢᱤᱫᱴᱟᱝ ᱡᱤᱱᱤᱥ ᱡᱟᱦᱟᱱᱟᱜ ᱵᱟᱝ ᱡᱟᱦᱟᱱᱟᱜ, ᱢᱚᱱᱮ ᱠᱚᱨᱚ ᱵᱮᱢᱟᱨ ᱮᱱᱟᱢ, ᱟᱢ ᱮᱱ ᱦᱤᱞᱳᱜ ᱮᱢ ᱪᱤᱱᱛᱟᱹ ᱛᱤᱭᱳᱜᱟ, ᱥᱟᱞᱟ ᱦᱟᱺᱰᱤ ᱯᱟᱹᱣᱨᱟᱹ ᱧᱩ ᱞᱮᱫ ᱠᱷᱟᱹᱛᱤᱨ ᱛᱮ ᱛᱮᱦᱮᱧ ᱱᱚᱝᱠᱟ ᱵᱮᱢᱟᱨ ᱨᱮ ᱜᱤᱛᱤᱡ ᱟᱠᱟᱱᱟᱹᱧ, ᱱᱩᱠᱩ ᱢᱚᱱᱮ ᱡᱤᱣᱤ ᱞᱚᱜ ᱛᱟᱠᱚᱣᱟ᱾ ᱦᱳᱭ, ᱢᱟᱹᱱᱢᱤ ᱡᱤᱵᱚᱱ ᱮᱢ ᱧᱟᱢ ᱟᱠᱟᱫ, ᱢᱤᱫ ᱫᱤᱱ ᱵᱟᱝ ᱢᱤᱫ ᱫᱤᱱ ᱱᱚᱣᱟ ᱯᱩᱨᱤ ᱨᱮ ᱵᱟᱧᱪᱟᱣ ᱛᱩᱞᱩᱡ ᱛᱮᱜᱮ ᱱᱤᱦᱟᱹᱛᱤᱢ ᱩᱭᱦᱟᱹᱨ ᱛᱤᱭᱳᱜᱟ, ᱥᱟ ᱦᱟᱺᱰᱤ ᱯᱟᱹᱣᱨᱟᱹ ᱪᱮᱫᱟᱜ ᱤᱧ ᱧᱩ ᱠᱮᱜᱼᱟ, ᱛᱮᱦᱮᱧ ᱤᱧ ᱜᱤᱫᱽᱨᱟᱹ ᱯᱤᱫᱽᱨᱟᱹ ᱴᱩᱣᱟᱹᱨ ᱠᱟᱛᱮᱧ ᱪᱟᱞᱟᱜ ᱠᱟᱱᱟ, ᱠᱤ ᱱᱚᱝᱠᱟ ᱠᱚᱥᱴᱚᱧ ᱧᱟᱢᱮᱜᱼᱟ, ᱟᱨ ᱵᱟᱠᱷᱟᱱ ᱦᱟᱺᱰᱤ ᱯᱟᱹᱣᱨᱟᱹᱧ ᱧᱩ ᱞᱮᱫ ᱛᱮ ᱱᱩᱱᱟᱹᱜ ᱡᱳᱨ ᱜᱟᱹᱰᱤᱧ ᱪᱟᱹᱞᱩ ᱞᱮᱫ ᱛᱮ, ᱦᱮᱸ, ᱤᱧᱟᱹᱜ ᱛᱤ ᱜᱮ ᱨᱟᱹᱯᱩᱫ ᱮᱱ ᱛᱤᱧᱟᱹ, ᱠᱤ ᱠᱟᱴᱟ ᱜᱮ ᱨᱟᱹᱯᱩᱫ ᱮᱱ ᱛᱤᱧᱟᱹ, ᱠᱤ ᱤᱧᱟᱹᱜ ᱵᱚᱰᱤ ᱨᱮᱭᱟᱜ ᱯᱟᱨᱴ ᱡᱟᱦᱟᱱᱟᱜ ᱢᱤᱫᱴᱟᱝ, ᱟᱵᱚᱣᱟᱜ ᱯᱟᱨᱴ ᱢᱤᱫᱴᱟᱝ ᱢᱟᱱᱮ ᱚᱠᱟᱢᱤᱜᱼᱟ, ᱮᱱ ᱦᱤᱞᱳᱜ ᱮᱢ ᱪᱤᱱᱛᱟᱹᱭᱟ, ᱥᱟ ᱦᱟᱺᱰᱤ ᱯᱟᱹᱣᱨᱟᱹ ᱧᱩ ᱞᱮᱫ ᱠᱷᱟᱹᱛᱤᱨ ᱛᱮᱜᱮ ᱛᱮᱦᱮᱧᱟᱜ ᱯᱚᱨᱤᱥᱛᱷᱤᱛᱤ ᱱᱚᱝᱠᱟ᱾ ᱡᱩᱫᱤ ᱮᱱ ᱦᱤᱞᱳᱜ ᱦᱩᱱᱟᱹᱝ ᱵᱟᱹᱧ ᱧᱩ ᱞᱮᱠᱷᱟᱱ ᱫᱚ ᱦᱩᱱᱟᱹᱝ ᱛᱮᱦᱮᱧ ᱱᱚᱝᱠᱟᱱ ᱯᱚᱨᱤᱥᱛᱷᱤᱛᱤ ᱵᱟᱹᱧ ᱥᱟᱢᱱᱟ ᱠᱮᱭᱟ᱾ ᱢᱟᱹᱱᱢᱤ ᱡᱤᱵᱚᱱ ᱢᱮᱱᱟᱜ ᱵᱚᱱᱟ, ᱟᱹᱰᱤ ᱦᱚᱥᱚ ᱠᱷᱩᱥᱤ ᱛᱮ ᱵᱟᱧᱪᱟᱜ ᱯᱮ᱾ ᱟᱨ ᱦᱟᱺᱰᱤ ᱯᱟᱹᱣᱨᱟᱹ ᱧᱩ ᱠᱷᱚᱱᱟᱜ ᱥᱟᱦᱟᱨᱮ ᱛᱟᱦᱮᱱ ᱯᱮ᱾ ᱜᱩᱡᱩᱜ ᱦᱤᱞᱳᱜ ᱢᱟ ᱱᱟᱦᱟᱜ ᱠᱚ ᱜᱩᱡᱩᱜ ᱜᱮᱭᱟ ᱠᱚ ᱡᱷᱚᱛᱚ ᱦᱚᱲ ᱜᱮ, ᱵᱟᱝᱟ ᱵᱟᱝᱟ, ᱚᱠᱚᱭ ᱚᱢᱚᱨ ᱢᱟ ᱵᱟᱠᱚ ᱛᱟᱦᱮᱱ ᱜᱮᱭᱟ᱾ ᱛᱟᱨ ᱢᱟᱱᱮ ᱱᱩᱦᱮ ᱡᱮ ᱟᱢᱟᱜ ᱡᱤᱵᱚᱱ ᱧᱮᱧᱮᱞ ᱛᱩᱞᱩᱡ ᱛᱮ ᱢᱟᱱᱮ ᱟᱢᱮᱢ ᱧᱮᱞᱮᱫᱼᱟ ᱱᱚᱣᱟ ᱵᱤᱥ ᱠᱟᱱᱟ, ᱵᱤᱥ ᱧᱮᱞ ᱛᱩᱞᱩᱡ ᱛᱮᱜᱮᱢ ᱡᱚᱢᱮᱫᱼᱟ ᱠᱤᱢ ᱧᱩᱭᱮᱫᱼᱟ᱾ ᱱᱚᱜᱼᱚ ᱱᱚᱝᱠᱟᱱ ᱠᱟᱛᱷᱟ ᱛᱟᱦᱮᱸ ᱠᱟᱱᱟ᱾ ᱛᱚ ᱟᱯᱮ ᱠᱚᱴᱷᱮᱱ ᱨᱤᱠᱩᱭᱮᱥᱴ ᱢᱮᱱᱟᱜᱼᱟ, ᱦᱟᱺᱰᱤ ᱯᱟᱹᱣᱨᱟᱹ ᱧᱩ ᱵᱟᱹᱜᱤ ᱛᱟᱵᱚᱱ ᱯᱮ ᱟᱨ ᱵᱮᱥ ᱡᱤᱱᱫᱮᱜᱤ ᱛᱟᱲᱟᱢ ᱛᱟᱵᱚᱱ ᱯᱮ᱾ ᱟᱨ ᱱᱚᱣᱟ ᱠᱟᱛᱷᱟ ᱨᱮ ᱚᱠᱚᱭ ᱚᱠᱟ ᱞᱮᱠᱟ ᱵᱩᱡᱷᱟᱹᱣ ᱠᱮᱜᱼᱟᱭ, ᱠᱚᱢᱮᱱᱴ ᱯᱮ, ᱞᱟᱹᱭ ᱨᱩᱣᱟᱹᱲ ᱯᱮ ᱠᱚᱢᱮᱱᱴ ᱠᱟᱛᱮᱫ, ᱟᱨ ᱞᱟᱭᱤᱠ ᱯᱮ, ᱥᱮᱭᱟᱨ ᱯᱮ᱾ ᱛᱚ ᱚᱠᱟ ᱠᱚᱨᱮᱧ ᱵᱷᱩᱞ ᱟᱠᱟᱫᱼᱟ, ᱚᱱᱟ ᱠᱚᱫᱚ ᱤᱠᱟᱹᱧ ᱠᱷᱚᱡᱚᱜ ᱠᱟᱱᱟ᱾ ᱟᱨ ᱡᱩᱫᱤ ᱴᱷᱤᱠᱟᱜ ᱠᱟᱱᱟ, ᱮᱱᱠᱷᱟᱱ ᱫᱚ ᱱᱚᱣᱟ ᱠᱚ ᱟᱯᱱᱟᱨ ᱯᱮ, ᱟᱨ ᱡᱩᱫᱤ ᱵᱷᱩᱞᱟᱜ ᱠᱟᱱᱟ, ᱱᱚᱣᱟ ᱦᱚᱸ ᱪᱟᱯᱟᱫ ᱜᱤᱰᱤ ᱠᱟᱜ ᱯᱮ᱾ ᱢᱟ ᱛᱚᱵᱮ, ᱛᱟᱭᱚᱢ ᱱᱚᱣᱟ ᱵᱷᱤᱰᱤᱭᱳ ᱞᱟᱥᱴ ᱨᱮ ᱥᱟᱱᱟᱢ ᱠᱚᱜᱮ ᱜᱚᱰ ᱡᱚᱦᱟᱨ, ᱦᱤᱨᱞᱟᱹ ᱢᱟᱨᱟᱝ ᱵᱩᱨᱩ᱾